ᱡᱚᱦᱟᱨ᱾ ᱛᱮᱦᱮᱧ ᱫᱚ 9 ᱟᱜᱚᱥᱴ, ᱵᱤᱥᱥᱚ ᱟᱹᱫᱤᱵᱟᱹᱥᱤ ᱫᱤᱵᱚᱥ᱾ ᱛᱮᱦᱮᱧᱟᱜ ᱫᱤᱱ ᱨᱮᱜᱮ ᱤᱭᱩᱱᱟᱭᱴᱮᱰ ᱱᱮᱥᱚᱱ, ᱥᱚᱝᱭᱩᱠᱛᱚ ᱨᱟᱥᱴᱨᱚ ᱥᱚᱝᱜᱷᱚ ᱱᱚᱣᱟᱭ ᱰᱤᱠᱞᱮᱭᱟᱨ ᱞᱮᱫᱟ, ᱩᱪᱷᱟᱹᱱ ᱞᱮᱫᱟᱭ ᱡᱮ ᱵᱷᱟᱨᱚᱛ ᱡᱟᱠᱟᱛ ᱫᱚ ᱵᱟᱝᱟ, ᱡᱮᱜᱮᱛ ᱡᱟᱠᱟᱛ ᱱᱚᱣᱟ 9 ᱟᱜᱚᱥᱴ ᱫᱚ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱦᱩᱭᱩᱜᱼᱟ᱾ ᱛᱮᱦᱮᱧᱟᱜ ᱱᱚᱣᱟ ᱥᱟᱹᱜᱩᱱ ᱫᱤᱱ ᱨᱮ ᱥᱟᱨ ᱥᱟᱹᱜᱩᱱ ᱠᱟᱛᱮ ᱛᱮᱦᱮᱧ ᱟᱹᱰᱤ ᱨᱟᱹᱥᱠᱟᱹ ᱥᱟᱞᱟᱜ ᱛᱤᱧ ᱩᱪᱷᱟᱹᱱᱮᱜᱼᱟ, ᱵᱷᱟᱨᱚᱛ ᱫᱤᱥᱚᱢ ᱨᱤᱱ 15 ᱟᱹᱱᱤᱡ ᱡᱟᱦᱟᱸᱭ ᱨᱟᱥᱴᱨᱚᱯᱚᱛᱤ ᱵᱷᱟᱨᱚᱛ ᱨᱤᱱ ᱢᱟᱹᱱᱤᱡ ᱫᱨᱚᱯᱚᱫᱤ ᱢᱩᱨᱢᱩᱭ ᱵᱟᱪᱷᱱᱟᱣ ᱟᱠᱟᱱᱟ ᱟᱨ ᱡᱟᱦᱟᱸ ᱦᱩᱫᱟᱹ ᱨᱮ ᱫᱩᱲᱩᱵ ᱟᱠᱟᱱᱟᱭ, ᱛᱮᱦᱮᱧ ᱠᱷᱮᱨᱣᱟᱞ ᱵᱚᱝᱥᱚ ᱟᱹᱫᱤᱵᱟᱹᱥᱤ ᱠᱚᱣᱟᱜ, ᱠᱷᱮᱨᱣᱟᱞ ᱵᱚᱝᱥᱚ ᱨᱤᱱ ᱥᱟᱱᱛᱟᱲ ᱵᱤᱨᱟᱹᱫ ᱨᱮᱭᱟᱜ ᱨᱟᱹᱥᱠᱟᱹ ᱛᱮᱫᱚ ᱟᱵᱚ ᱟᱱᱮᱡ ᱫᱷᱟᱱᱮᱡ᱾ ᱚᱠᱟ ᱦᱤᱞᱳᱜ 25 ᱡᱩᱞᱟᱭ ᱜᱮ ᱱᱚᱣᱟ ᱨᱮᱭᱟᱜ ᱠᱤᱨᱟᱹᱭ ᱦᱟᱛᱟᱣ ᱠᱮᱫᱟ ᱨᱟᱥᱴᱨᱚᱯᱚᱛᱤ ᱦᱩᱫᱟᱹ ᱨᱮᱭᱟᱜ, ᱤᱱᱟᱹ ᱦᱤᱞᱳᱜ ᱜᱤᱧ ᱟᱹᱱᱤ ᱵᱷᱟᱹᱵᱤ ᱠᱮᱫᱟ᱾ ᱟᱨ ᱡᱮᱢᱚᱱ ᱵᱟᱦᱟ ᱵᱚ ᱦᱟᱞᱟᱝ ᱠᱟᱛᱮᱢ ᱜᱟᱞᱟᱝ ᱠᱮᱜᱼᱟ, ᱚᱱᱠᱟᱜᱮ ᱢᱤᱢᱤᱫᱴᱮᱡ ᱛᱮ ᱟᱹᱠᱤᱱᱟᱜ ᱡᱤᱭᱚᱱ ᱰᱟᱦᱟᱨ ᱨᱮᱭᱟᱜ ᱡᱟᱦᱟᱸ ᱜᱮ ᱜᱷᱚᱴᱚᱱᱟ ᱜᱷᱚᱴᱟᱣ ᱟᱠᱟᱱᱟ, ᱚᱱᱟ ᱠᱚ ᱵᱟᱦᱟ ᱢᱟᱞᱟ ᱞᱮᱠᱟ, ᱵᱟᱦᱟ ᱞᱮᱠᱟᱧ ᱦᱟᱞᱟᱝ ᱠᱮᱫᱟ ᱟᱨ ᱢᱟᱞᱟ ᱞᱮᱠᱟᱧ ᱜᱟᱞᱟᱝ ᱠᱮᱜᱼᱟ᱾ ᱚᱱᱟᱜᱮ ᱛᱮᱦᱮᱧ 9 ᱟᱜᱚᱥᱴ ᱨᱮ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮ ᱤᱧ ᱛᱮᱦᱮᱧ ᱩᱪᱷᱟᱹᱱᱮᱜᱼᱟ ᱟᱡᱟᱜ ᱡᱤᱭᱚᱱ ᱰᱟᱦᱟᱨ ᱨᱮᱭᱟᱜ, ᱡᱤᱵᱚᱱ ᱤᱛᱤᱦᱟᱥ ᱨᱮᱭᱟᱜ ᱡᱟᱦᱟᱸ ᱚᱱᱚᱬᱦᱮ ᱛᱤᱧ ᱚᱞ ᱟᱠᱟᱫᱼᱟ, ᱚᱱᱟᱜᱤᱧ ᱞᱟᱹᱭ ᱥᱚᱫᱚᱨ ᱮᱫᱟ᱾ ᱡᱤᱛᱠᱟᱹᱨ ᱥᱟᱨᱦᱟᱣ᱾ ᱵᱷᱟᱨᱚᱛ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱛᱤᱠᱤᱱᱟᱜ ᱡᱤᱭᱚᱱ ᱰᱟᱦᱟᱨ, ᱨᱟᱭᱨᱚᱝᱯᱩᱨ ᱠᱷᱚᱱ ᱨᱟᱭᱥᱤᱱᱟᱹ᱾ ᱵᱷᱟᱨᱚᱛ ᱫᱤᱥᱚᱢ ᱨᱤᱱ ᱯᱳᱭᱞᱳ ᱟᱢᱜᱮ ᱥᱟᱱᱛᱟᱲ ᱦᱚᱯᱚᱱ ᱛᱤᱨᱞᱟᱹ, ᱵᱷᱳᱴ ᱵᱟᱪᱷᱱᱟᱣ ᱨᱮᱢ ᱡᱤᱛᱠᱟᱹᱨ ᱮᱱᱟ ᱪᱟᱸᱫᱚ ᱵᱚᱸᱜᱟ ᱦᱤᱨᱞᱟᱹ᱾ 15 ᱟᱱᱟᱜ ᱵᱷᱟᱨᱚᱛ ᱨᱤᱱ ᱯᱳᱭᱞᱳ ᱱᱟᱜᱚᱨᱤᱭᱟᱹ, ᱛᱚᱠᱫᱤᱨ ᱟᱹᱱᱤᱡ ᱨᱟᱥᱴᱨᱚᱯᱚᱛᱤ, ᱨᱟᱭᱨᱚᱝᱯᱩᱨ ᱠᱷᱚᱱ ᱨᱟᱭᱥᱤᱱᱟᱹ, ᱫᱤᱞᱞᱤ ᱫᱚᱨᱵᱟᱨ ᱨᱮ ᱟᱢᱜᱮ ᱢᱟᱹᱱᱤᱡ ᱫᱨᱚᱯᱚᱫᱤ᱾ 20 ᱡᱩᱱ 1958 ᱦᱤᱞᱳᱜ ᱵᱟᱞᱮ ᱢᱩᱞᱩᱜ ᱞᱮᱠᱟᱢ ᱩᱯᱮᱞ ᱞᱮᱱᱟ᱾ ᱵᱷᱚᱸᱡᱽ ᱫᱤᱥᱚᱢ ᱩᱯᱚᱨ ᱵᱮᱲᱟ ᱨᱮ ᱡᱟᱱᱟᱢ ᱟᱹᱛᱩ ᱜᱚᱴᱟ ᱯᱟᱲᱟ ᱪᱷᱟᱯᱮᱞ ᱞᱮᱱᱟ᱾ ᱡᱟᱱᱟᱢ ᱟᱭᱳ ᱧᱩᱛᱩᱢ ᱥᱤᱱᱜᱚ, ᱵᱟᱵᱟ ᱫᱚ ᱱᱟᱨᱟᱭᱚᱱ ᱴᱩᱰᱩ ᱟᱹᱛᱩ ᱢᱟᱹᱡᱷᱤ᱾ ᱪᱟᱹᱥᱤ ᱵᱟᱹᱥᱤ ᱠᱤᱱ ᱛᱟᱦᱮᱸ ᱠᱟᱱᱟ, ᱥᱩᱠ ᱥᱩᱞᱩᱠ ᱨᱮ ᱟᱹᱠᱤᱱ ᱠᱩᱥᱤ ᱨᱟᱹᱡᱤ᱾ ᱟᱹᱛᱩ ᱢᱚᱬᱮ ᱜᱟᱶᱞᱟ ᱦᱚᱲᱛᱮ ᱪᱷᱟᱹᱴᱭᱟᱹᱨ ᱧᱩᱛᱩᱢ ᱛᱟᱢ ᱫᱚ ᱫᱨᱚᱯᱚᱫᱤ᱾ ᱟᱢ ᱫᱚ ᱜᱚᱲᱚᱢ ᱟᱠᱟᱫ ᱢᱮᱭᱟ ᱟᱢᱨᱤᱱ ᱜᱮ ᱜᱚᱲᱚᱢ ᱫᱟᱫᱤ᱾ ᱩᱯᱚᱨ ᱵᱮᱲᱟ ᱯᱨᱟᱭᱢᱟᱨᱤ ᱥᱠᱩᱞ ᱠᱷᱚᱱ 7 ᱪᱟᱱᱚᱪ ᱮᱢ ᱥᱮᱪᱮᱫ ᱮᱱᱟ᱾ ᱟᱹᱠᱤᱞ ᱟᱨᱡᱟᱣ ᱥᱮᱪᱮᱫ ᱠᱟᱛᱮ ᱟᱢᱜᱮ ᱢᱟᱹᱱᱤᱡ ᱮᱢ ᱢᱟᱪᱮᱫ ᱮᱱᱟ᱾ ᱛᱮᱦᱮᱧᱟᱜ ᱠᱷᱚᱵᱚᱨ ᱧᱮᱞ ᱠᱮᱜᱼᱟ ᱵᱚ, ᱟᱸᱡᱚᱢ ᱠᱮᱜᱼᱟ ᱵᱚ᱾ ᱟᱥᱚᱜ ᱟᱞᱮ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱜᱼᱟ ᱢᱮᱱᱛᱮ᱾ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱟᱞᱮᱭᱟᱜ ᱪᱮᱱᱮᱞ ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾